ᱟᱹᱫᱤᱢ ᱥᱟᱱᱛᱟᱲ ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱱᱟᱜ 16 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱴᱷᱟᱹᱠᱩᱨ ᱩᱱᱨᱮ ᱥᱟᱱᱟᱢ ᱠᱚᱭ ᱢᱮᱛᱟᱫ ᱠᱚᱣᱟ, ᱱᱚᱝᱠᱟ ᱛᱮᱫᱚ ᱵᱟᱝ ᱜᱟᱱᱚᱜᱼᱟ᱾ ᱟᱯᱮ ᱫᱚ ᱜᱚᱝᱜᱟᱢᱩᱱᱤ ᱟᱨ ᱯᱚᱫᱽᱫᱚᱢᱩᱱᱤ ᱛᱟᱹᱠᱤᱱ ᱚᱬᱦᱮᱭᱟᱠᱤᱱ ᱯᱮ᱾ ᱩᱱᱠᱤᱱ ᱫᱚ ᱵᱟᱱᱟᱨ ᱜᱮ ᱫᱟᱜ ᱨᱮᱠᱤᱱ ᱛᱟᱦᱮᱱᱟ᱾ ᱜᱚᱝᱜᱟᱢᱩᱱᱤ ᱫᱚ ᱫᱟᱜ ᱵᱚᱸᱜᱟ ᱟᱨ ᱯᱚᱫᱽᱫᱚᱢᱩᱱᱤ ᱫᱚ ᱵᱟᱦᱟ ᱨᱤᱱᱤᱡ ᱵᱚᱸᱜᱟ ᱠᱟᱱᱟᱭ᱾ ᱢᱮᱱᱠᱷᱟᱱ ᱵᱟᱱᱟᱨ ᱜᱮ ᱩᱱᱠᱤᱱ ᱫᱚ ᱫᱟᱜ ᱨᱮᱜᱮ ᱠᱤᱱ ᱛᱟᱦᱮᱱᱟ᱾ ᱠᱩᱧ, ᱵᱟᱸᱫᱷ, ᱯᱩᱠᱷᱨᱤ ᱮᱢᱟᱱ ᱛᱷᱟᱯᱚᱱ ᱠᱚᱨᱮ ᱫᱚ ᱩᱱᱠᱤᱱ ᱵᱚᱸᱜᱟ ᱜᱮ ᱧᱩᱢ ᱠᱤᱱ ᱥᱮ ᱢᱟᱱᱚᱛ ᱠᱤᱱ ᱦᱩᱭᱩᱜᱼᱟ᱾ ᱟᱫᱚ ᱚᱱᱮ ᱩᱱᱠᱤᱱ ᱚᱬᱦᱮ ᱥᱮᱴᱮᱨ ᱠᱟᱛᱮᱫ, ᱚᱱᱟ ᱛᱟᱭᱚᱢ ᱤᱧᱟᱹᱜ ᱵᱟᱹᱨᱥᱤ ᱦᱟᱯᱟ ᱤᱫᱤ ᱠᱟᱛᱮᱫ, ᱚᱱᱟ ᱞᱟᱣ ᱟᱠᱟᱫ ᱯᱮ ᱠᱩᱧ ᱨᱮ ᱵᱤᱫ ᱠᱟᱛᱮᱫ, ᱥᱚᱨᱚᱜᱽᱯᱩᱨᱤ ᱨᱮ ᱢᱮᱱᱟᱭ ᱩᱱᱤ ᱜᱚᱡᱚᱢᱩᱛᱤ ᱦᱟᱹᱛᱤ ᱦᱚᱦᱚ ᱟᱹᱜᱩ ᱠᱟᱛᱮᱫ, ᱚᱱᱟ ᱫᱚ ᱞᱮᱵᱮᱫ ᱰᱩᱵᱩᱡ ᱦᱚᱪᱚᱭᱮᱯᱮ᱾ ᱮᱸᱰᱮ ᱠᱷᱟᱱ ᱜᱮ ᱚᱱᱟ ᱠᱩᱧ ᱠᱷᱚᱱ ᱫᱟᱜ ᱫᱚ ᱥᱮᱛᱮᱧ ᱚᱰᱚᱠᱚᱜᱼᱟ᱾ ᱟᱫᱚ ᱠᱷᱟᱱ ᱥᱤᱥᱤᱨᱡᱟᱹᱣᱤᱡ ᱩᱱᱤ ᱴᱷᱟᱹᱠᱩᱨᱟᱜ ᱚᱱᱟ ᱠᱟᱛᱷᱟ ᱩᱱᱠᱩ ᱫᱮᱵᱽ ᱫᱮᱵᱟᱞᱳᱠ ᱠᱚᱠᱚ ᱟᱸᱡᱚᱢ ᱠᱮᱫᱟ᱾ ᱟᱫᱚ ᱥᱟᱱᱟᱢ ᱠᱚᱛᱮ ᱩᱱᱠᱤᱱ ᱜᱚᱝᱜᱟᱢᱩᱱᱤ ᱟᱨ ᱯᱚᱫᱽᱫᱚᱢᱩᱱᱤ ᱵᱟᱠᱷᱨᱟ ᱛᱮ ᱩᱱ ᱨᱮᱠᱚ ᱚᱬᱦᱮ ᱠᱮᱫᱟ᱾ ᱱᱟᱣᱟ ᱠᱩᱧ ᱨᱮ ᱱᱟᱣᱟ ᱠᱩᱧ ᱰᱟᱹᱰᱤ ᱫᱟᱜ, ᱢᱟᱨᱮ ᱠᱩᱧ ᱨᱮ ᱢᱟᱨᱮ ᱠᱩᱧ ᱰᱟᱹᱰᱤ ᱫᱟᱜ᱾ ᱫᱟᱜ ᱫᱚ ᱠᱩᱸᱣᱟᱹᱨᱤ, ᱫᱟᱜ ᱫᱚ ᱠᱩᱸᱣᱟᱹᱨᱤ, ᱵᱟᱝᱜᱮ ᱥᱮᱛᱮᱧ ᱞᱮᱱ᱾ ᱛᱮᱛᱟᱝ ᱡᱟᱞᱟᱛᱮ ᱢᱟᱱᱣᱟ ᱡᱤᱣᱤ ᱫᱚ ᱰᱷᱚᱞᱟᱣᱮᱱᱟ ᱨᱮ᱾ ᱫᱟᱜ ᱫᱚ ᱠᱩᱸᱣᱟᱹᱨᱤ, ᱫᱟᱜ ᱫᱚ ᱠᱩᱸᱣᱟᱹᱨᱤ, ᱵᱟᱝᱜᱮ ᱥᱮᱛᱮᱧ ᱞᱮᱱ᱾ ᱛᱮᱛᱟᱝ ᱡᱟᱞᱟᱛᱮ ᱢᱟᱱᱣᱟ ᱡᱤᱣᱤ ᱫᱚ ᱰᱷᱚᱞᱟᱣᱮᱱᱟ ᱨᱮ᱾ ᱫᱮᱞᱟ ᱥᱮ ᱜᱚᱝᱜᱟ ᱢᱩᱱᱤ, ᱫᱮᱞᱟ ᱥᱮ, ᱫᱮᱞᱟ ᱥᱮ ᱯᱚᱭᱨᱟᱱᱤ᱾ ᱫᱮᱞᱟ ᱥᱮ, ᱫᱮᱞᱟ ᱥᱮ, ᱫᱮ ᱫᱚ ᱠᱩᱸᱣᱟᱨᱤ, ᱫᱮ ᱫᱚ ᱩᱯᱮᱞᱚᱜ ᱵᱮᱱ᱾ ᱫᱮᱞᱟ ᱥᱮ, ᱫᱮᱞᱟ ᱥᱮ, ᱫᱮ ᱫᱚ ᱠᱩᱸᱣᱟᱨᱤ, ᱫᱮ ᱫᱚ ᱩᱯᱮᱞᱚᱜ ᱵᱮᱱ᱾ ᱱᱟᱣᱟ ᱠᱩᱧ ᱨᱮ ᱱᱟᱣᱟ ᱠᱩᱧ ᱰᱟᱹᱰᱤ ᱫᱟᱜ, ᱢᱟᱨᱮ ᱠᱩᱧ ᱨᱮ ᱢᱟᱨᱮ ᱠᱩᱧ ᱰᱟᱹᱰᱤ ᱫᱟᱜ᱾ ᱫᱟᱜ ᱫᱚ ᱠᱩᱸᱣᱟᱨᱤ, ᱫᱟᱜ ᱫᱚ ᱠᱩᱸᱣᱟᱨᱤ, ᱫᱮ ᱫᱚ ᱥᱮᱛᱮᱧ ᱵᱮᱱ᱾ ᱛᱮᱛᱟᱝ ᱡᱟᱞᱟᱛᱮ ᱢᱟᱱᱣᱟ ᱡᱤᱣᱤ ᱫᱚ ᱰᱚᱞᱟᱣᱮᱱᱟ ᱨᱮ᱾ ᱫᱟᱜ ᱫᱚ ᱠᱩᱸᱣᱟᱨᱤ, ᱫᱟᱜ ᱫᱚ ᱠᱩᱸᱣᱟᱨᱤ, ᱫᱮ ᱫᱚ ᱥᱮᱛᱮᱧ ᱵᱮᱱ᱾ ᱛᱮᱛᱟᱝ ᱡᱟᱞᱟᱛᱮ ᱢᱟᱱᱣᱟ ᱡᱤᱣᱤ ᱫᱚ ᱰᱚᱞᱟᱣᱮᱱᱟ ᱨᱮ᱾ ᱛᱮᱛᱟᱝ ᱡᱟᱞᱟᱛᱮ ᱢᱟᱱᱣᱟ ᱡᱤᱣᱤ ᱫᱚ ᱰᱚᱞᱟᱣᱮᱱᱟ ᱨᱮ᱾ ᱛᱮᱛᱟᱝ ᱡᱟᱞᱟᱛᱮ ᱢᱟᱱᱣᱟ ᱡᱤᱣᱤ ᱫᱚ ᱰᱚᱞᱟᱣᱮᱱᱟ ᱨᱮ᱾